ᱥᱟᱹᱨᱤ ᱥᱮ? ᱵᱟᱞᱟ ᱠᱩᱲᱤ ᱪᱮᱫ ᱞᱮᱠᱟᱭ ᱢᱮᱱ ᱦᱚᱪᱚᱭᱟ, ᱚᱛᱮ ᱟᱨᱟᱜ ᱯᱩᱴᱠᱟᱹ ᱞᱮᱠᱟᱧ ᱧᱮᱞᱚᱜ ᱠᱟᱱᱟ᱾ ᱢᱟᱥᱮ ᱟᱯᱮ ᱜᱮ ᱞᱟᱹᱭ ᱯᱮ, ᱥᱟᱹᱨᱤ ᱜᱮ ᱥᱮ ᱟᱨᱟᱜ ᱯᱩᱴᱠᱟᱹ ᱞᱮᱠᱟᱧ ᱧᱮᱞᱚᱜ ᱠᱟᱱᱟ? ᱠᱚᱢᱮᱱᱴ ᱥᱮᱠᱥᱚᱱ ᱨᱮᱱᱟᱜ ᱯᱷᱟᱸᱠᱟ ᱢᱮᱱᱟᱜ ᱟᱹᱱᱤᱡ, ᱞᱟᱹᱭ ᱛᱟᱵᱚᱱ ᱯᱮ ᱦᱳᱭ ᱪᱮ᱾ ᱵᱟᱞᱟ ᱠᱩᱲᱤ ᱴᱷᱮᱱ ᱠᱟᱹᱴᱤᱡ ᱵᱚᱱ ᱥᱮᱱ ᱥᱮᱴᱮᱨ ᱧᱚᱜ ᱞᱮᱱ ᱜᱮ᱾ ᱟᱫᱚ ᱟᱹᱵᱤᱱ ᱫᱚᱵᱤᱱ ᱥᱮᱱᱚᱜᱼᱟ ᱥᱮ ᱵᱟᱝᱟ? ᱥᱮᱱᱚᱜ ᱟᱹᱞᱤᱧ, ᱪᱮᱠᱟ ᱵᱟᱹᱞᱤᱧ ᱥᱮᱱᱚᱜᱼᱟ? ᱦᱮᱸ? ᱥᱮᱱᱚᱜ ᱟᱹᱞᱤᱧ᱾ ᱥᱮᱱᱚᱜ ᱵᱤᱱ? ᱟᱫᱚ ᱛᱤ ᱨᱮᱵᱤᱱ ᱥᱮᱱᱚᱜᱼᱟ? ᱦᱟᱯᱮ ᱱᱤᱛᱚᱜ ᱡᱚᱜ ᱵᱟᱲᱟ ᱦᱩᱭ ᱧᱚᱜ ᱠᱟᱛᱮᱱ᱾ ᱥᱟᱹᱨᱤ ᱥᱟᱹᱨᱤ ᱪᱮ? ᱥᱟᱹᱨᱤ ᱥᱟᱹᱨᱤ᱾ ᱡᱟᱛᱨᱟ ᱵᱟᱵᱚᱱ ᱧᱮᱞᱟ? ᱧᱮᱞᱟᱵᱚᱱ᱾ ᱡᱟᱛᱨᱟ ᱵᱚᱱ ᱧᱮᱞ ᱜᱮᱭᱟ? ᱚ ᱦᱚᱸ᱾ ᱟᱨ ᱮᱱᱮᱡ ᱧᱚᱜ ᱠᱮᱭᱟ ᱵᱚᱱ ᱦᱩᱱᱟᱹᱝ᱾ ᱮᱱᱮᱡ ᱟᱵᱚᱱ ᱱᱤᱛᱚᱜ ᱪᱟᱞᱟᱣ ᱠᱟᱛᱮᱱ᱾ ᱜᱷᱟᱢᱟᱜᱷᱩᱲ᱾ ᱦᱳᱭᱛᱚ, ᱱᱚᱛᱮᱱᱟᱜ ᱮᱱᱮᱡ ᱦᱩᱱᱟᱹᱝ ᱪᱮᱫ ᱞᱮᱠᱟ ᱫᱷᱟᱨᱟ? ᱦᱳᱭ᱾ ᱱᱚᱛᱮᱱᱟᱜ ᱮᱱᱮᱡ ᱫᱚᱵᱤᱱ ᱵᱟᱲᱟᱭᱟ ᱪᱮ ᱵᱟᱝ? ᱚᱱᱟ ᱟᱞᱮ ᱥᱮᱫᱟᱜ᱾ ᱵᱟᱲᱟᱭ ᱪᱮᱞᱤᱧ ᱵᱟᱝᱟ, ᱮᱱᱮᱡ ᱵᱤᱰᱟᱹᱣ ᱦᱩᱭᱩᱜᱼᱟ᱾ ᱚᱱᱟ ᱜᱮᱛᱚ᱾ ᱜᱟᱱ ᱠᱷᱟᱱ ᱞᱤᱧ ᱯᱟᱪᱷᱮᱱ᱾ ᱦᱳᱭᱛᱚ᱾ ᱤᱱᱟᱹ ᱫᱚ ᱴᱟᱺᱰᱤ ᱟᱫᱚ ᱟᱹᱞᱤᱧ ᱫᱚ ᱤᱫᱤ ᱠᱟᱛᱮ ᱞᱤᱧ ᱞᱟᱹᱭ ᱟᱠᱚᱣᱟ᱾ ᱦᱳᱭ, ᱦᱳᱭ, ᱦᱳᱭ᱾ ᱟᱨ ᱟᱹᱞᱤᱧ ᱫᱚ ᱮᱱᱮᱡ ᱯᱟᱹᱨᱠᱟᱹᱣ ᱦᱚᱲ ᱥᱮ, ᱟᱯᱮ ᱥᱮᱫᱟᱜ ᱦᱚᱸ ᱞᱟᱜᱮ ᱜᱮᱞᱤᱧ ᱥᱟᱵ ᱜᱚᱫᱟ᱾ ᱦᱳᱭ, ᱚᱱᱠᱟ ᱜᱮ, ᱮᱱᱮᱡ ᱯᱟᱹᱨᱠᱟᱹᱣ ᱦᱚᱲ ᱫᱚ᱾ ᱟᱪᱪᱷᱟ, ᱴᱷᱤᱠ ᱜᱮᱭᱟ, ᱚᱱᱛᱮ ᱨᱮ ᱛᱚᱵᱮᱧ ᱵᱮᱱᱟᱣ ᱧᱚᱜ ᱞᱮᱜᱮ ᱦᱟᱯᱮ᱾ ᱟᱨ ᱟᱹᱵᱤᱱ ᱫᱮᱠᱷᱟᱣ ᱞᱟᱜ ᱵᱮᱱᱟ ᱥᱮ ᱵᱟᱝ, ᱦᱟᱱᱛᱮ ᱜᱤᱧ ᱠᱚᱭᱚᱜ ᱟᱠᱟᱫ ᱤᱧ ᱢᱟ᱾ ᱫᱮᱠᱷᱟᱣ ᱟᱠᱟᱫ᱾ ᱟᱫᱚ ᱥᱟᱱᱟᱢ ᱠᱚᱜᱮ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱦᱚᱸ ᱱᱟᱜ ᱚᱱᱠᱟ ᱜᱮ ᱮᱱᱮᱡ ᱰᱷᱟᱹᱵᱩᱞ ᱛᱟᱢᱥᱟ ᱦᱩᱭᱩᱜ ᱠᱟᱱᱟ, ᱯᱟᱲᱟ ᱴᱚᱞᱟ ᱡᱟᱛᱨᱟ ᱠᱚᱦᱚᱸ ᱦᱩᱭᱩᱜ ᱠᱟᱱᱟ, ᱚᱸᱰᱮ ᱜᱮ ᱱᱟᱜ ᱥᱮᱱ ᱦᱩᱭᱩᱜ ᱠᱟᱱᱟ, ᱦᱳᱭ ᱪᱮ᱾ ᱟᱨ ᱤᱧ ᱫᱚ ᱱᱟᱜ ᱢᱟᱲᱟᱝ ᱛᱮᱵᱚᱱ ᱨᱮᱰᱤ ᱠᱟᱱᱟ, ᱟᱨ ᱜᱤᱫᱽᱨᱟᱹ ᱠᱚ ᱛᱤᱧ ᱵᱟᱠᱚ ᱨᱮᱰᱤ ᱠᱟᱱᱟ, ᱩᱱᱠᱩ ᱠᱚᱢᱟ ᱯᱩᱨᱟᱹ ᱡᱳᱨᱥᱳᱨ ᱱᱤᱛᱚᱜ ᱢᱟ ᱨᱮᱰᱤ ᱨᱮᱠᱚ ᱪᱷᱩᱴᱟᱹᱣ ᱟᱠᱟᱱᱟ᱾ ᱟᱨ ᱪᱮᱫ ᱤᱧ ᱢᱮᱱᱟ, ᱮᱱᱟᱝ ᱠᱷᱚᱡᱟᱜ 2ᱴᱟ 3ᱴᱟ ᱠᱷᱚᱡᱟᱜ ᱞᱮ ᱥᱚᱡᱚᱜ ᱠᱟᱱᱟ, ᱱᱤᱛ ᱫᱷᱟᱹᱵᱤᱡ ᱦᱚᱸ ᱵᱟᱠᱚ ᱥᱚᱡᱽ ᱦᱩᱭ ᱟᱠᱟᱱ ᱜᱮᱭᱟ᱾ ᱦᱟᱯᱮ ᱥᱮ ᱫᱚᱦᱲᱟᱧ ᱩᱭᱩᱝ ᱧᱚᱜ ᱞᱮᱠᱚ ᱜᱮ, ᱚᱠᱟᱨᱮ ᱪᱮᱫ ᱠᱚᱠᱚ ᱪᱤᱠᱟᱹᱭᱮᱫᱼᱟ᱾ ᱦᱟᱯᱮ ᱥᱮ ᱵᱟᱝᱟ, ᱤᱧ ᱨᱮᱱ ᱜᱤᱫᱽᱨᱟᱹ ᱫᱮᱠᱷᱟᱣ ᱢᱟᱲᱟᱝ ᱨᱮ ᱠᱟᱹᱴᱤᱡ ᱤᱧ ᱫᱤᱫᱤ ᱥᱟᱞᱟᱜ ᱵᱚᱱ ᱠᱟᱛᱷᱟ ᱧᱚᱜᱚᱜᱼᱟ᱾ ᱠᱩᱢᱟᱹᱝ, ᱠᱩᱢᱟᱹᱝ, ᱦᱟᱯᱮ, ᱦᱟᱯᱮ, ᱦᱟᱯᱮ᱾ ᱱᱚᱢᱚᱥᱠᱟᱨ᱾ ᱦᱟᱭ, ᱪᱮᱫ ᱞᱮᱠᱟ ᱢᱮᱱᱟᱜ ᱯᱮᱭᱟ? ᱵᱚᱦᱚᱜ ᱠᱚᱠᱚ ᱫᱩᱞᱟᱹ ᱯᱟᱞᱟ ᱠᱮᱫ᱾ ᱵᱚᱦᱚᱜ ᱠᱚᱠᱚ ᱫᱩᱞᱟᱹ ᱯᱟᱭᱞᱟ ᱠᱮᱫ ᱛᱟᱢᱟ? ᱦᱮᱸ ᱫᱚ᱾ ᱱᱚᱣᱟ ᱠᱷᱟᱹᱨᱟᱹᱭ ᱵᱚᱦᱚᱜ ᱠᱚᱠᱚ ᱫᱩᱞᱟᱹ ᱯᱟᱭᱞᱟ ᱠᱮᱫ, ᱵᱟᱝ ᱪᱮ? ᱦᱮᱸ, ᱢᱟ᱾ ᱡᱚᱦᱟᱨ ᱜᱮ᱾ ᱡᱚᱦᱟᱨ, ᱡᱚᱦᱟᱨ᱾ ᱡᱟᱛᱨᱟ ᱧᱮᱞ ᱮᱢ ᱪᱟᱞᱟᱜ ᱠᱟᱱᱟ? ᱦᱳᱭ, ᱡᱟᱛᱨᱟ ᱧᱮᱞ ᱞᱟᱝ ᱪᱟᱞᱟᱜ ᱠᱟᱱᱟ ᱱᱟᱦᱟᱜ᱾ ᱡᱟᱛᱨᱟ ᱧᱮᱞ ᱞᱟᱝ ᱪᱟᱞᱟᱜ ᱠᱟᱱᱟ᱾ ᱦᱳᱭ᱾ ᱦᱮᱸ, ᱟᱨ ᱱᱟᱦᱟᱜ ᱪᱟᱱᱟᱪᱩᱨ ᱞᱟᱝ ᱡᱚᱢᱟ᱾ ᱦᱮᱸ᱾ ᱟᱫᱚ? ᱟᱨ ᱟᱨᱟᱜ ᱯᱟᱹᱨᱣᱟᱹ᱾ ᱟᱨᱟᱜ ᱯᱟᱹᱨᱣᱟᱹ ᱞᱟᱝ ᱧᱩᱭᱟ᱾ ᱟᱨ ᱵᱩᱞ ᱠᱟᱛᱮ ᱚᱸᱰᱮ ᱫᱚ ᱨᱟᱹᱯᱩᱫ ᱴᱨᱟᱠᱴᱚᱨ ᱞᱮᱠᱟ ᱦᱟᱰᱟᱨ ᱦᱟᱰᱟᱨ ᱞᱟᱝ ᱩᱫᱩᱨᱟ᱾ ᱩᱫᱩᱨᱟ᱾ ᱦᱳᱭ ᱪᱮ? ᱦᱳᱭ᱾ ᱦᱳᱭ, ᱴᱷᱤᱠ ᱜᱮᱭᱟ᱾ ᱦᱳᱭ, ᱢᱟ ᱛᱚᱵᱮ, ᱴᱟᱴᱟ, ᱵᱟᱭ ᱵᱟᱭ᱾ ᱦᱮᱸ᱾ ᱡᱟᱛᱨᱟ ᱯᱚᱲᱤᱭᱟ ᱨᱮᱞᱟᱝ ᱧᱟᱯᱟᱢᱟ ᱱᱟᱦᱟᱜ, ᱦᱳᱭ ᱪᱮ? ᱵᱟᱠᱚ ᱥᱟᱯᱲᱟᱣ ᱴᱷᱤᱠ ᱪᱟᱵᱟ ᱟᱠᱟᱱᱟ᱾ ᱟᱢ ᱜᱮᱞᱤᱧ ᱧᱮᱞ ᱤᱫᱤ ᱠᱚᱣᱟ, ᱵᱟᱠᱚ ᱥᱟᱯᱲᱟᱜ ᱠᱟᱱᱟ ᱠᱚ᱾ ᱵᱟᱞᱟᱝ ᱟᱯᱟᱨᱟ᱾ ᱥᱟᱱᱟᱢ ᱠᱚᱜᱮ ᱡᱚᱦᱟᱨ, ᱟᱨ ᱫᱚᱦᱲᱟ ᱤᱧᱟᱹᱜ ᱱᱚᱣᱟ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱞᱮ ᱪᱟᱞᱟᱣ ᱞᱮᱱ ᱛᱟᱦᱮᱸ ᱰᱷᱟᱵᱩᱞ ᱛᱟᱢᱥᱟ ᱮᱱᱮᱡ, ᱧᱮᱞ ᱠᱮᱜᱼᱟ ᱯᱮ ᱮᱱᱮᱡ᱾ ᱟᱨ ᱟᱹᱰᱤ ᱜᱟᱱ ᱜᱮᱠᱚ ᱵᱷᱤᱰᱤᱭᱳ ᱞᱮᱱ ᱛᱟᱦᱮᱸᱫ᱾ ᱟᱞᱮ ᱯᱩᱭᱞᱩ ᱯᱩᱭᱞᱩ ᱞᱮ ᱥᱮᱴᱮᱨ ᱞᱮᱱ ᱛᱟᱦᱮᱸᱫ, ᱩᱱ ᱡᱚᱠᱷᱚᱱ ᱫᱚ ᱩᱱᱟᱹᱜ ᱵᱷᱤᱰᱤᱭᱳ ᱵᱟᱝ ᱛᱟᱦᱮᱸ ᱠᱟᱱ ᱛᱟᱦᱮᱸᱫ᱾ ᱛᱚ ᱛᱟᱭᱚᱢ ᱛᱮ ᱟᱹᱰᱤ ᱜᱟᱱ ᱦᱚᱲ ᱵᱩᱨᱩᱫ ᱵᱩᱨᱩᱫ ᱚᱠᱟ ᱠᱚᱨᱮ ᱠᱷᱚᱱᱟᱜ ᱪᱚᱠᱚ ᱦᱮᱡ ᱮᱱᱟ, ᱱᱮᱞᱮ ᱛᱮᱨᱚᱢ ᱞᱮᱠᱟ ᱥᱚᱠᱛᱚ ᱠᱚ ᱦᱮᱡ ᱮᱱᱟ ᱠᱚ ᱟᱨ ᱫᱷᱚᱯᱚᱴ ᱠᱚ ᱮᱱᱮᱡ ᱠᱮᱜᱼᱟ, ᱟᱹᱰᱤ ᱡᱳᱨ ᱠᱚ ᱮᱱᱮᱡ ᱠᱮᱜᱼᱟ᱾ ᱫᱷᱚᱯᱚᱴ ᱠᱚᱫᱚ ᱱᱟᱦᱟᱜ ᱟᱨ ᱯᱮ ᱢᱮᱱᱟ ᱪᱮᱫ ᱫᱚ ᱮᱱᱮᱡ ᱫᱚ ᱫᱷᱚᱯᱚᱴ ᱠᱚ ᱮᱱᱮᱡ ᱠᱮᱜᱼᱟ᱾ ᱫᱷᱟᱯᱚᱴ ᱢᱚᱛᱞᱚᱵ ᱫᱚ ᱱᱟᱦᱟᱜ ᱢᱟᱱᱮ ᱟᱹᱰᱤ ᱡᱳᱨ ᱠᱚ ᱮᱱᱮᱡ ᱠᱮᱜᱼᱟ, ᱤᱧ ᱫᱚ ᱚᱱᱟᱧ ᱵᱩᱡᱷᱟᱹᱜᱼᱟ ᱫᱷᱟᱯᱚᱴ ᱫᱚ᱾ ᱦᱳᱭ, ᱟᱨ ᱱᱤᱛᱚᱜ ᱜᱮ ᱱᱚᱜᱼᱚᱭ ᱡᱟᱥᱴ ᱥᱮᱴᱮᱨ ᱠᱟᱛᱮ ᱱᱚᱜᱼᱚᱭ ᱥᱟᱹᱲᱤ ᱠᱚ ᱪᱮᱧᱡᱽ ᱦᱩᱭ ᱟᱠᱟᱱᱟ᱾ ᱟᱨ ᱛᱚᱵᱮ ᱛᱮᱦᱮᱧ ᱟᱨ ᱵᱤᱥᱛᱤ ᱪᱮᱫ ᱞᱟᱹᱭᱟᱹᱧ, ᱛᱮᱦᱮᱧᱟᱜ ᱵᱷᱤᱰᱤᱭᱳ ᱫᱚ ᱱᱚᱰᱮ ᱜᱮ ᱫᱚᱦᱚᱭᱮᱫᱟᱹᱧ, ᱦᱳᱭ ᱪᱮ᱾ ᱯᱩᱱᱤ ᱧᱟᱯᱟᱢ ᱟᱵᱚᱱ ᱱᱟᱦᱟᱜ ᱟᱨᱦᱚᱸ ᱱᱮᱠᱥᱴ ᱵᱷᱤᱰᱤᱭᱳ ᱨᱮ, ᱱᱚᱝᱠᱟ ᱜᱮ ᱴᱷᱤᱠ ᱱᱚᱣᱟ ᱵᱮᱲᱟ ᱨᱮᱜᱮ ᱱᱟᱦᱟᱜ ᱵᱚᱱ ᱧᱟᱯᱟᱢᱟ᱾ ᱢᱟ ᱛᱚᱵᱮ ᱩᱱ ᱫᱷᱟᱹᱵᱤᱡ ᱛᱮ ᱥᱟᱱᱟᱢ ᱠᱚᱜᱮ ᱟᱨ ᱫᱚᱦᱲᱟ ᱥᱟᱹᱜᱩᱱ ᱡᱚᱦᱟᱨ᱾